ᱟᱢ, ᱢᱮᱛᱟᱢ ᱠᱟᱹᱱᱟᱹᱧ ᱪᱮᱫ ᱦᱚᱸ ᱵᱟᱹᱜᱤᱭᱟ, ᱢᱮᱛᱟᱢ ᱠᱟᱹᱱᱟᱹᱧ ᱢᱤᱫᱴᱤᱡ ᱦᱚᱸ ᱵᱟᱞᱟᱝ ᱵᱟᱹᱜᱤᱭᱟ᱾ ᱥᱟᱨ, ᱱᱚᱣᱟ ᱦᱚᱸ ᱟᱞᱟᱝᱟᱜ᱾ ᱟᱨ ᱱᱚᱣᱟ ᱦᱚᱸ ᱟᱞᱟᱝᱟᱜ ᱜᱮ᱾ ᱱᱚᱣᱟ ᱫᱚ ᱤᱧᱟᱜ ᱠᱟᱱᱟ᱾ ᱟᱢ ᱵᱮᱨᱮᱫ ᱠᱟᱱᱟ ᱵᱤᱱ ᱥᱮ ᱵᱟᱠᱷᱟᱱ ᱛᱩᱞ ᱤᱫᱤ ᱵᱤᱱᱟ ᱦᱟᱸᱜ ᱟᱹᱞᱤᱧ ᱫᱚ᱾ ᱵᱮᱨᱮᱫ ᱠᱟᱱᱟᱞᱤᱧ᱾ ᱤᱫᱤ ᱵᱤᱱ᱾ ᱚᱱᱟ ᱞᱟᱹᱜᱤᱫ ᱠᱟᱹᱢᱤ ᱫᱚ ᱴᱷᱤᱠ ᱥᱟᱺᱦᱤᱡ ᱵᱟᱭ ᱠᱟᱹᱢᱤ ᱫᱟᱲᱮᱭᱟᱜ ᱠᱟᱱᱟ᱾ ᱟᱨ ᱪᱤᱠᱟᱹᱢ ᱟᱹᱪᱩᱨ ᱵᱟᱲᱟᱜ ᱠᱟᱱᱟ ᱦᱟᱱᱛᱮ ᱱᱟᱛᱮ? ᱪᱚᱞᱚ, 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 ᱪᱚᱞᱚ᱾ ᱤᱫᱤ᱾ ᱚᱱᱟ ᱵᱟᱠᱚ ᱦᱤᱲᱤᱧᱟ, ᱚᱱᱟ ᱦᱩᱭᱱᱟ᱾ ᱱᱚᱣᱟ ᱫᱚ ᱤᱫᱤ ᱠᱟᱜ ᱠᱟᱱᱟ᱾ ᱟᱞᱚᱢ ᱞᱟᱹᱭ ᱦᱚᱪᱚ ᱠᱚᱣᱟ ᱟᱫᱚ᱾ ᱤᱭᱟᱹ ᱥᱮᱱᱟ ᱟᱹᱰᱤ ᱡᱳᱨ ᱜᱮ ᱨᱟᱜ ᱥᱟᱱᱟᱧ ᱠᱟᱱᱟ ᱚᱱᱟ᱾ ᱮ ᱜᱚ, ᱮ ᱜᱚ, ᱚᱠᱟᱭᱮᱱᱟ? ᱫᱮᱞᱟ ᱥᱮ ᱚᱰᱚᱠ ᱧᱚᱜᱚᱜ ᱢᱮ᱾ ᱚᱰᱚᱠ ᱧᱚᱜᱚᱜ ᱢᱮ, ᱱᱤᱦᱟᱹᱛᱤ ᱠᱩᱥᱤᱢ ᱵᱩᱡᱷᱟᱹᱣᱟ᱾ ᱛᱮᱦᱮᱧ ᱫᱚ ᱟᱢ ᱨᱟᱹᱥᱠᱟᱹ ᱞᱮᱠᱟᱱ ᱡᱤᱱᱤᱥ ᱢᱤᱫᱴᱟᱝ ᱤᱧ ᱟᱹᱜᱩ ᱠᱟᱜᱼᱟ, ᱧᱮᱞᱟᱢ ᱡᱩᱫᱤ᱾ ᱮ ᱜᱚ, ᱪᱮᱫ ᱮᱢ ᱨᱟᱜᱟᱜ ᱠᱟᱱᱟ ᱚᱱᱠᱟ ᱫᱚ, ᱦᱮᱸ? ᱦᱮᱸ? ᱠᱟᱹᱢᱤ ᱛᱟᱦᱮᱸ ᱫᱚ ᱤᱧ ᱥᱩᱠ ᱛᱮᱜᱮ ᱵᱟᱢ ᱠᱟᱹᱢᱤ ᱦᱚᱪᱚᱧᱟ᱾ ᱟᱹᱰᱤ ᱡᱳᱨᱮᱢ ᱠᱟᱹᱢᱤᱭᱟ, ᱪᱮᱫ ᱤᱧ ᱟᱹᱜᱩ ᱠᱟᱜᱼᱟ ᱧᱮᱞ ᱢᱮᱥᱮ᱾ ᱪᱮᱫ? ᱵᱟᱝᱟ, ᱵᱟᱹᱧ ᱫᱮᱠᱷᱟᱣᱟ᱾ ᱪᱮᱫ ᱞᱟᱹᱭ ᱢᱮ᱾ ᱮ ᱜᱚ, ᱢᱟ ᱥᱮ᱾ ᱪᱮᱫ ᱞᱟᱹᱭ ᱢᱮ ᱢᱟ᱾ ᱪᱮᱫ ᱤᱧ ᱫᱩᱧ ᱞᱟᱹᱭᱟ? ᱪᱮᱫ ᱮᱢ ᱟᱹᱜᱩ ᱠᱟᱫᱤᱧ ᱫᱚᱢ ᱞᱟᱹᱭ ᱦᱚᱴᱚ ᱠᱟᱜ ᱵᱟᱢ ᱞᱟᱹᱭ ᱫᱟᱲᱮᱭᱟᱜ ᱠᱟᱱᱟ᱾ ᱠᱩᱥᱤᱢ ᱵᱩᱡᱷᱟᱹᱣᱟ ᱱᱤᱦᱟᱹᱛ᱾ ᱢᱟ ᱥᱮ ᱫᱮᱠᱷᱟᱣ᱾ ᱟᱹᱰᱤ ᱡᱳᱨᱮᱢ ᱮᱜᱮᱨᱤᱧ ᱠᱟᱱ ᱛᱟᱦᱮᱸᱫ, ᱠᱟᱹᱢᱤ ᱠᱚ ᱵᱟᱹᱧ ᱥᱮᱱᱚᱜ ᱠᱟᱱᱟ᱾ ᱧᱮᱞ ᱢᱮ, ᱪᱮᱫ ᱤᱧ ᱟᱹᱜᱩ ᱠᱟᱜ᱾ ᱤᱧ ᱦᱚᱸ ᱱᱟᱣᱟ ᱥᱟᱹᱲᱤ᱾ ᱤᱧ ᱱᱚᱣᱟ ᱟᱹᱰᱤ ᱱᱟᱯᱟᱭ, ᱟᱫᱚ ᱱᱚᱣᱟ ᱢᱟ ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱱᱟᱣᱟ ᱥᱟᱹᱲᱤ᱾ ᱮ ᱜᱚ, ᱤᱧ ᱞᱟᱹᱜᱤᱫ ᱜᱮ ᱥᱮ? ᱦᱳᱭ, ᱟᱢ ᱞᱟᱹᱜᱤᱫ᱾ ᱤᱧ ᱵᱟᱸᱫᱮ, ᱦᱟᱯᱮ ᱥᱮ ᱤᱧ ᱵᱟᱸᱫᱮ ᱵᱟᱲᱟ ᱞᱮᱱ ᱜᱮ, ᱚᱠᱟ ᱞᱮᱠᱟᱧ ᱧᱮᱞᱚᱜᱼᱟ᱾ ᱦᱟᱯᱮ, ᱦᱟᱯᱮ, ᱵᱟᱸᱫᱮ ᱠᱷᱟᱱᱮᱢ ᱵᱟᱸᱫᱮ᱾ ᱨᱚᱯᱚᱲ ᱵᱟᱲᱟ ᱞᱮᱱ ᱜᱮᱞᱟᱝ, ᱵᱟᱸᱫᱮ ᱠᱷᱟᱱᱮᱢ ᱵᱟᱸᱫᱮ᱾ ᱪᱮᱫ ᱨᱚᱯᱚᱲ ᱢᱟᱥᱮ? ᱨᱚᱯᱚᱲ ᱞᱮᱱ ᱜᱮᱞᱟᱝ, ᱵᱟᱸᱫᱮᱜ ᱢᱮ ᱦᱟᱸᱜ, ᱵᱩᱡᱷᱟᱹᱣ᱾ ᱟᱫᱚ ᱟᱹᱜᱩ ᱠᱮᱜᱼᱟ, ᱠᱷᱟᱹᱞᱤ ᱟᱢ ᱦᱚᱸ ᱵᱟᱭ ᱨᱩᱣᱟᱹᱲᱮᱫ ᱛᱟᱢᱟ᱾ ᱵᱟᱝᱟ, ᱟᱢ ᱵᱟᱠᱷᱨᱟ ᱜᱤᱧ ᱟᱹᱜᱩ ᱠᱟᱜᱼᱟ, ᱦᱚᱲ ᱵᱟᱠᱷᱨᱟ ᱫᱚ ᱵᱟᱝ᱾ ᱟᱢ ᱜᱮ ᱦᱟᱸᱜ ᱵᱟᱸᱫᱮᱜ ᱛᱟᱞᱟᱝ ᱢᱮ, ᱵᱩᱡᱷᱟᱹᱣ᱾ ᱮᱱᱠᱷᱟᱱ ᱱᱟᱥᱮᱱᱟᱜ ᱠᱟᱹᱴᱤᱡ ᱛᱟᱞᱟᱝ ᱞᱟᱝ ᱨᱚᱯᱚᱲ ᱧᱚᱜ, ᱤᱭᱟᱹ, ᱟᱫᱚ ᱚᱲᱟᱜ ᱮᱢ ᱤᱫᱤᱭᱟ? ᱦᱳᱭ᱾ ᱵᱟᱸᱫᱮᱜ ᱟᱢ ᱦᱟᱸᱜ᱾ ᱦᱳᱭ, ᱵᱟᱸᱫᱮ ᱫᱚ ᱵᱟᱸᱫᱮᱜ ᱢᱮ᱾ ᱤᱭᱟᱹ, ᱮ ᱜᱚ, ᱦᱮᱸ᱾ ᱱᱚᱣᱟ ᱥᱟᱹᱲᱤ ᱦᱚᱨᱚᱜ ᱠᱟᱛᱮ, ᱦᱮᱸ? ᱦᱮᱸ᱾ ᱤᱭᱟᱹ, ᱚᱱᱟ ᱜᱨᱩᱯ ᱞᱳᱱ ᱡᱮ ᱯᱩᱭᱥᱟᱹ ᱠᱚ ᱮᱢᱚᱜ ᱫᱚ, ᱦᱮᱸ᱾ ᱚᱱᱟ ᱩᱴᱷᱟᱹᱣ ᱥᱮᱱᱚᱜ ᱛᱟᱞᱟᱝ ᱢᱮ᱾ ᱞᱳᱱ? ᱦᱮᱸ? ᱮ ᱜᱚ, ᱞᱳᱱ ᱫᱚ ᱪᱮᱫ ᱠᱷᱟᱹᱛᱤᱨ? ᱟᱞᱟᱝᱟᱜ ᱯᱩᱭᱥᱟᱹ ᱯᱚᱛᱨᱚ ᱠᱚ ᱵᱟᱞᱟᱝ ᱚᱵᱷᱟᱵ ᱵᱟᱲᱟᱜ ᱠᱟᱱᱟ ᱛᱚ, ᱚᱱᱠᱟ ᱢᱟ ᱪᱚᱲᱟᱜ ᱠᱟᱱ ᱜᱮᱭᱟᱞᱟᱝ᱾ ᱪᱚᱲᱟᱜ ᱠᱟᱱ ᱜᱮᱭᱟᱞᱟᱝ, 50,000 ᱴᱟᱠᱟ ᱜᱟᱱ ᱱᱤᱭᱟᱹ ᱫᱷᱟᱣ ᱫᱚ ᱩᱴᱷᱟᱹᱣ ᱢᱮ᱾ ᱟᱫᱚᱢ ᱪᱤᱠᱟᱹᱭᱟ? ᱟᱫᱚ ᱚᱱᱟ ᱜᱨᱩᱯ ᱠᱷᱚᱱ, ᱵᱩᱡᱷᱟᱹᱣ? ᱢᱮᱛᱟᱭᱟ ᱠᱚ ᱡᱮ ᱪᱮᱫ ᱠᱷᱟᱹᱛᱤᱨᱮᱢ ᱤᱫᱤᱭᱟ? ᱪᱮᱫ ᱠᱚ ᱟᱨᱡᱮᱱᱴ ᱞᱟᱹᱭ ᱢᱮ, ᱚᱲᱟᱜ ᱵᱮᱱᱟᱣ ᱦᱩᱭᱩᱜᱼᱟ ᱠᱤ ᱪᱮᱫ ᱢᱤᱫᱴᱟᱝ ᱞᱟᱹᱭ ᱠᱟᱛᱮ᱾ ᱚᱲᱟᱜ ᱠᱚᱦᱚᱸ ᱢᱮᱱᱟᱜ ᱛᱟᱞᱟᱝ ᱫᱚ᱾ ᱟᱪᱪᱷᱟ, ᱴᱷᱤᱠ ᱜᱮᱭᱟ᱾ ᱟᱢ 20,000, ᱦᱮᱸ? ᱦᱮᱸ᱾ ᱯᱤᱱᱴᱩ ᱟᱡ ᱟᱭᱳ 20,000᱾ ᱛᱤᱱᱟᱹᱜ? 40? ᱦᱮᱸ᱾ ᱦᱮᱸ? ᱛᱟᱯᱚᱨᱮ ᱱᱟᱭ ᱤᱭᱟᱹ ᱨᱟᱛᱩ, ᱨᱟᱛᱩ ᱟᱡ ᱟᱭᱳ 10,000 ᱠᱟᱛᱮ᱾ ᱦᱮᱸ ᱵᱟᱝ? 50,000᱾ ᱩᱱᱠᱩ ᱫᱚ ᱦᱟᱸᱜ ᱟᱢ ᱢᱮᱛᱟ ᱠᱚᱢ ᱡᱮ ᱟᱞᱮ ᱱᱤᱭᱟᱹ ᱫᱷᱟᱣ ᱚᱨᱡᱮᱴᱚᱜ ᱠᱟᱱᱟᱞᱮ, ᱫᱩᱥᱨᱟᱹ ᱫᱷᱟᱣ ᱩᱴᱷᱟᱹᱣ ᱡᱚᱠᱷᱟᱡ ᱫᱚ ᱤᱧᱟᱹᱜ ᱟᱯᱮ ᱤᱫᱤᱭ ᱯᱮ᱾ ᱜᱟᱣ ᱫᱚᱞ ᱵᱚᱫᱚᱞ, ᱵᱩᱡᱷᱟᱹᱣ? ᱚᱱᱠᱟᱧ ᱞᱟᱹᱭ ᱟᱠᱚᱣᱟ, ᱡᱩᱫᱤ ᱠᱚ ᱢᱟᱱᱟ ᱜᱚᱫ ᱠᱟᱹᱧᱟ᱾ ᱵᱟᱠᱚ ᱢᱟᱱᱟᱭᱟ, ᱟᱢ ᱞᱟᱹᱭ ᱟᱠᱚᱢ᱾ ᱮᱜᱳ, ᱥᱩᱫ ᱟᱱᱚ᱾ ᱥᱩᱫ ᱠᱷᱟᱱ ᱫᱚ ᱟᱢ ᱞᱟᱹᱭ ᱟᱠᱚᱢ, ᱤᱭᱟᱹ, ᱟᱹᱞᱤᱧ ᱦᱟᱸᱜ ᱚᱱᱟ ᱠᱟᱹᱢᱤ ᱨᱮᱞᱤᱧ ᱞᱟᱜᱟᱣ ᱞᱮᱠᱷᱟᱱ ᱜᱮ ᱦᱟᱸᱜ ᱤᱧ ᱦᱟᱸᱜ, ᱤᱧ ᱠᱟᱹᱢᱤ ᱠᱚᱧ ᱧᱟᱢ ᱠᱟᱜᱼᱟ, ᱵᱩᱡᱷᱟᱹᱣ? ᱮᱢᱚᱜᱼᱟ ᱛᱚ᱾ ᱮᱢ ᱨᱩᱣᱟᱹᱲᱚᱜ ᱟᱹᱧ᱾ ᱠᱤᱥᱛᱤ ᱵᱟᱞᱟ ᱦᱮᱡ ᱥᱚᱝ ᱛᱚᱨᱟ ᱜᱮ ᱮᱢᱟ ᱠᱚ ᱢᱮ᱾ ᱴᱷᱤᱠ ᱜᱮᱭᱟ᱾ ᱦᱳᱭ ᱛᱚᱵᱮ, ᱴᱷᱤᱠ ᱦᱩᱭᱱᱟ, ᱜᱮᱭᱟ᱾ ᱦᱮᱸ? ᱦᱳᱭ ᱟᱨ ᱛᱚᱵᱮ᱾ ᱤᱭᱟᱹ, ᱚᱠᱟ ᱞᱮᱠᱟ ᱥᱟᱹᱲᱤ, ᱚᱠᱟ ᱞᱮᱠᱟ? ᱦᱮᱸ, ᱟᱹᱰᱤ ᱪᱚᱨᱚᱠᱟ ᱜᱚ᱾ ᱴᱷᱤᱠ ᱜᱮᱭᱟ ᱥᱮ? ᱦᱮᱸ? ᱞᱩᱱ ᱮᱢ ᱩᱴᱷᱟᱹᱣ ᱢᱮ᱾ ᱦᱳᱭ ᱛᱚᱵᱮ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ ᱛᱚᱵᱮ, ᱦᱮᱸ? ᱦᱳᱭ᱾ ᱟᱹᱰᱤ ᱱᱟᱯᱟᱭ᱾ ᱴᱷᱤᱠ ᱜᱮᱭᱟ ᱛᱚᱵᱮ, ᱦᱮᱸ? ᱚᱱᱟ ᱵᱟᱸᱫᱮ ᱦᱟᱛᱟᱣ ᱢᱮ, ᱤᱧᱤᱧ ᱦᱤᱡᱩᱜ ᱠᱟᱱᱟ ᱦᱟᱸᱜ᱾ ᱟᱪᱪᱷᱟ, ᱤᱭᱟᱹ, ᱟᱭᱳ ᱦᱚᱲ ᱠᱚᱣᱟᱜ ᱫᱚ ᱱᱤᱱᱟᱹᱜ ᱜᱮᱯᱮ ᱦᱤᱡᱩᱜᱼᱟ ᱥᱮ ᱟᱨ ᱠᱚᱫᱚ ᱠᱚ ᱚᱠᱟᱭᱮᱱᱟ? ᱱᱤᱱᱟᱹᱜ ᱦᱚᱲ ᱛᱮᱢᱟ ᱵᱟᱝ ᱜᱟᱱᱚᱜᱼᱟ᱾ ᱤᱭᱟᱹ, ᱞᱟᱹᱭ ᱫᱩᱧ ᱞᱟᱹᱭᱟᱫ ᱠᱚ ᱛᱟᱦᱮᱸ ᱫᱚ, ᱟᱫᱚ ᱠᱟᱹᱢᱤ ᱠᱚᱠᱚ ᱪᱟᱞᱟᱣ ᱵᱟᱲᱟ ᱟᱠᱟᱱᱟ ᱥᱮ᱾ ᱚ᱾ ᱦᱤᱡᱩᱜ ᱟᱠᱚ ᱦᱟᱸᱜ᱾ ᱦᱤᱡᱩᱜ ᱟᱠᱚ, ᱟᱫᱚ ᱰᱮᱨᱤᱜ ᱠᱟᱱᱟ᱾ ᱰᱮᱨᱤᱜ ᱠᱟᱱᱟ᱾ ᱟᱞᱮᱭᱟᱜ ᱢᱟᱲᱟᱝ ᱚᱞ ᱦᱟᱛᱟᱲ ᱵᱮᱱ ᱥᱮ᱾ ᱟᱯᱮ ᱟᱫᱚ ᱦᱳᱭ, ᱦᱳᱭ, ᱦᱮᱡ ᱜᱚᱫᱚᱜ ᱟᱠᱚ ᱦᱟᱸᱜ ᱩᱱᱠᱩ᱾ ᱦᱳᱭ, ᱟᱫᱚ ᱥᱟᱛ ᱞᱳᱠ ᱵᱟᱝᱠᱷᱟᱱ ᱵᱟᱝ ᱜᱟᱱᱚᱜᱼᱟ᱾ ᱦᱚᱸ, ᱚᱱᱟ ᱢᱟᱞᱤᱧ ᱵᱟᱲᱟᱭ ᱠᱟᱫ ᱜᱮᱭᱟ, ᱟᱫᱚ ᱠᱟᱹᱢᱤ ᱠᱚᱠᱚ ᱪᱟᱞᱟᱣ ᱠᱟᱱᱟ ᱥᱮ᱾ ᱟᱪᱪᱷᱟ, ᱴᱷᱤᱠ ᱜᱮᱭᱟ᱾ ᱦᱳᱭ, ᱟᱞᱮᱭᱟᱜ ᱜᱮ ᱢᱟ ᱚᱞ ᱦᱟᱛᱟᱲ᱾ ᱟᱪᱪᱷᱟ, ᱢᱟᱥᱮ ᱧᱩᱛᱩᱢ ᱞᱟᱹᱭ ᱛᱟᱵᱚᱱ ᱯᱮ᱾ ᱤᱧ ᱫᱚ ᱨᱟᱹᱱᱤ ᱥᱚᱨᱮᱱ᱾ ᱨᱟᱹᱱᱤ ᱥᱚᱨᱮᱱ ᱵᱟᱝ? Oh no! ᱟᱨ ᱟᱹᱵᱤᱱᱟᱜ ᱫᱚ? ᱟᱹᱞᱤᱧᱟᱜ ᱫᱚ ᱵᱟᱦᱟ ᱦᱮᱢᱵᱨᱚᱢ᱾ ᱵᱟᱦᱟ ᱦᱮᱢᱵᱨᱚᱢ᱾ ᱦᱳᱭ᱾ ᱢᱟ ᱞᱚᱜᱚᱱ ᱞᱚᱜᱚᱱ ᱞᱟᱹᱭ ᱵᱮᱱ᱾ ᱦᱳᱭ? ᱟᱹᱞᱤᱧᱟᱜ ᱫᱚ ᱢᱩᱱᱤ ᱴᱩᱰᱩ᱾ ᱟᱹᱵᱤᱱᱟᱜ ᱫᱚ ᱢᱩᱱᱤ ᱴᱩᱰᱩ᱾ ᱢᱩᱱᱤ ᱴᱩᱰᱩ᱾ ᱢᱩᱱᱤ ᱴᱩᱰᱩ᱾ ᱢᱩᱱᱤ ᱴᱩᱰᱩ᱾ ᱟᱪᱪᱷᱟ, ᱴᱷᱤᱠ ᱜᱮᱭᱟ᱾ ᱦᱮᱡ ᱜᱚᱫᱚᱜ ᱠᱟᱱᱟ ᱦᱟᱸᱜ ᱠᱚ, ᱩᱱᱠᱩ ᱠᱚ ᱦᱟᱸᱜ᱾ ᱟᱨ ᱛᱚᱵᱮ ᱟᱫᱚ ᱛᱤᱱᱟᱹᱜ ᱠᱟᱛᱮ ᱱᱟᱦᱟᱜ ᱯᱮ ᱦᱟᱛᱟᱣᱟ ᱯᱟᱞᱮ? ᱤᱭᱟᱹ, ᱟᱹᱞᱤᱧᱟᱜ ᱫᱚ 20,000 ᱠᱟᱛᱮ ᱚᱞ ᱢᱮ, ᱩᱱᱤᱭᱟᱜ ᱫᱚ 10,000 ᱚᱞ ᱢᱮ᱾ ᱵᱟᱝᱟ, ᱚᱱᱟ ᱫᱚ ᱡᱚᱛᱚ ᱥᱚᱢᱟᱱ ᱛᱮᱜᱮ ᱜᱟᱱᱚᱜᱼᱟ᱾ ᱥᱚᱢᱟᱱ ᱛᱮᱜᱮ ᱵᱟᱝ? ᱦᱳᱭ᱾ ᱦᱳᱭ, ᱛᱚᱵᱮ ᱡᱚᱛᱚ ᱦᱚᱲᱟᱜ ᱜᱮ 20,000 ᱠᱟᱛᱮ᱾ 20, 20, ᱟᱫᱚ ᱛᱤᱱᱟᱹᱜ ᱦᱚᱲ ᱠᱚ ᱦᱤᱡᱩᱜᱼᱟ, ᱦᱳᱭ᱾ ᱡᱚᱛᱚ ᱚᱱᱟ ᱥᱟᱛ ᱞᱳᱠ ᱫᱚ 20,000 ᱠᱟᱛᱮ ᱜᱮ ᱚᱱᱟ ᱫᱚ᱾ ᱦᱳᱭ ᱛᱚᱵᱮ, ᱦᱳᱭ, ᱢᱟ᱾ 20 ᱠᱟᱛᱮ ᱜᱮ ᱵᱟᱝ? ᱟᱪᱪᱷᱟ, ᱡᱮ ᱴᱷᱤᱠ ᱥᱚᱢᱚᱭ ᱨᱮ ᱯᱩᱭᱥᱟᱹ ᱮᱢ ᱦᱩᱭᱩᱜᱼᱟ᱾ ᱱᱤᱦᱟᱹᱛᱤ, ᱱᱤᱦᱟᱹᱛᱤ, ᱴᱷᱤᱠ ᱥᱚᱢᱚᱭ ᱨᱮᱜᱮ ᱞᱮ ᱮᱢᱟ᱾ ᱵᱟᱝᱠᱷᱟᱱ ᱫᱚ ᱚᱲᱟᱜ ᱨᱮ ᱟᱯᱮ ᱛᱤᱱᱟᱹᱜ ᱚᱱᱟ ᱟᱫᱷᱟᱨ ᱠᱟᱨᱰ ᱨᱮᱱᱟᱜ ᱤᱭᱟᱹ ᱨᱮᱥᱚᱱ ᱠᱟᱨᱰ ᱠᱚ ᱚᱱᱟ ᱠᱚ ᱵᱚᱱᱫᱚᱜ ᱛᱟᱯᱮᱭᱟ᱾ ᱵᱟᱝ, ᱵᱟᱝ, ᱴᱷᱤᱠ ᱴᱟᱭᱤᱢ ᱨᱮᱜᱮ ᱞᱮ ᱮᱢᱟ᱾ ᱡᱚᱛᱚ ᱤᱭᱟᱹ ᱰᱟᱝᱨᱤ ᱢᱮᱨᱚᱢ ᱜᱟᱹᱰᱤ ᱜᱷᱚᱲᱟ ᱛᱤᱱᱟᱹᱜ ᱢᱮᱱᱟᱜᱼᱟ, ᱵᱟᱝ, ᱡᱚᱛᱚ ᱵᱟᱝ, ᱤᱫᱤ ᱠᱚᱫᱚ ᱵᱟᱝ ᱦᱩᱭᱩᱜᱼᱟ, ᱟᱞᱮ ᱞᱮ ᱮᱢᱚᱜᱼᱟ ᱯᱨᱟᱭ᱾ ᱮᱢᱚᱜᱼᱟ᱾ ᱴᱷᱤᱠ ᱜᱮᱭᱟ, ᱱᱚᱰᱮ ᱫᱚᱥᱠᱚᱛ ᱯᱮ ᱟᱨ ᱩᱱᱠᱩ ᱱᱟᱜ ᱞᱟᱹᱭ ᱟᱠᱚ ᱯᱮ, ᱦᱳᱭ᱾ ᱦᱚᱸ, ᱦᱚᱸ᱾ ᱤᱧ ᱡᱟᱹᱥᱛᱤ ᱜᱷᱟᱹᱲᱤᱡ ᱵᱟᱹᱧ ᱛᱟᱺᱜᱤᱭᱮᱫ ᱠᱚᱣᱟ, ᱚᱱᱟ ᱡᱚᱛᱚ ᱤᱭᱟᱹ ᱛᱮ ᱤᱧ ᱱᱟᱜ ᱤᱫᱤ ᱦᱚᱴᱚ ᱟᱹᱧ ᱯᱮ, ᱮᱸᱰᱮᱠᱷᱟᱱ ᱜᱮ ᱯᱚᱭᱥᱟ ᱯᱮ ᱧᱟᱢᱟ᱾ ᱦᱳᱭ ᱛᱚᱵᱮ᱾ ᱚᱱᱟ ᱟᱫᱷᱟᱨ ᱠᱟᱨᱰ ᱠᱚ, ᱚᱱᱟ ᱨᱮᱥᱚᱱ ᱠᱟᱨᱰ ᱠᱚ, ᱡᱮᱨᱚᱠᱥ ᱠᱚ, ᱯᱷᱳᱴᱳ ᱠᱚ ᱤᱫᱤ ᱛᱮ ᱵᱮᱝᱠ ᱪᱟᱞᱟᱜ ᱯᱮ᱾ ᱦᱳᱭ ᱛᱚᱵᱮ, ᱟᱨ ᱚᱯᱷᱤᱥ᱾ ᱛᱚᱵᱮ, ᱦᱚᱸ᱾ ᱟᱪᱪᱷᱟ, ᱴᱷᱤᱠ ᱜᱮᱭᱟ, ᱢᱟ ᱱᱚᱣᱟ ᱨᱮ ᱫᱚᱥᱠᱚᱛ ᱠᱚ ᱢᱟ᱾ ᱫᱮ, ᱫᱮ᱾ ᱚᱠᱟᱨᱮ ᱜᱚᱢᱠᱮ, ᱱᱚᱰᱮ? ᱦᱳᱭ, ᱚᱱᱟ ᱪᱮᱛᱟᱱ ᱨᱮ ᱢᱮᱱᱟᱜᱼᱟ, ᱤᱧ ᱫᱚ ᱪᱮᱛᱟᱱ ᱨᱮ᱾ ᱧᱮᱞ ᱯᱮ ᱛᱟᱵᱚ, ᱢᱟᱲᱟᱝ ᱨᱮᱵᱚ ᱨᱚᱯᱚᱲᱮᱱᱟ᱾ ᱦᱳᱭ᱾ ᱢᱟᱱᱮ ᱴᱷᱤᱠ ᱴᱟᱭᱤᱢ ᱨᱮ ᱮᱢ ᱦᱩᱭ ᱟᱯᱮᱭᱟ᱾ ᱦᱮᱸ, ᱦᱮᱸ᱾ ᱢᱟᱱᱮ ᱮᱢᱚᱜ ᱡᱚᱦᱚᱜ ᱫᱚ ᱱᱟᱜ, ᱦᱟᱛᱟᱣ ᱡᱚᱦᱚᱜ ᱫᱚ ᱨᱟᱹᱥᱠᱟᱹ ᱜᱮ ᱵᱩᱡᱷᱟᱹᱜᱼᱟ᱾ ᱟᱨ ᱮᱢᱚᱜ ᱡᱚᱦᱚᱜ ᱫᱚ ᱟᱹᱰᱤ ᱦᱟᱨᱠᱮᱛ ᱜᱮ ᱵᱩᱡᱷᱟᱹᱜᱼᱟ᱾ ᱦᱳᱭ᱾ ᱚᱱᱟ ᱩᱭᱦᱟᱹᱨ ᱵᱟᱲᱟ ᱛᱮ ᱦᱟᱛᱟᱣ ᱯᱮ, ᱚᱠᱚᱭ ᱠᱚ ᱵᱮᱥ ᱞᱮᱠᱟ ᱠᱩᱞᱤ ᱠᱚᱯᱮ, ᱚᱠᱚᱭ ᱠᱚᱠᱚ ᱮᱢ ᱨᱩᱣᱟᱹᱲ ᱫᱟᱲᱮᱭᱟᱜᱼᱟ, ᱢᱟᱱᱮ ᱩᱱᱠᱩ ᱠᱚ ᱦᱟᱛᱟᱣ ᱢᱟ, ᱟᱨ ᱚᱠᱚᱭ ᱵᱟᱠᱚ ᱮᱢ ᱨᱩᱣᱟᱹᱲ ᱫᱟᱲᱮᱭᱟᱜᱼᱟ, ᱩᱱᱠᱩ ᱫᱚ ᱟᱞᱚᱯᱮ ᱢᱮᱥᱟ ᱠᱚᱣᱟ, ᱟᱯᱮ ᱜᱮᱯᱮ ᱦᱟᱨᱠᱮᱛᱚᱜᱼᱟ ᱱᱟᱜ᱾ ᱦᱚᱸ, ᱵᱟᱝᱟ, ᱞᱮ ᱮᱢ ᱫᱟᱲᱮᱭᱟᱜ ᱜᱮᱭᱟ᱾ ᱡᱟᱦᱟᱸᱭ ᱡᱩᱫᱤ ᱧᱤᱨᱩᱜᱼᱟ, ᱢᱟᱱᱮ ᱟᱯᱮ ᱜᱮᱞᱮ ᱥᱟᱵ ᱯᱮᱭᱟ ᱱᱟᱜ, ᱚᱠᱚᱭ ᱚᱲᱟᱜ ᱨᱮ ᱛᱟᱦᱮᱱᱟ ᱩᱱᱤ ᱜᱮᱞᱮ ᱥᱟᱵᱮᱭᱟ᱾ ᱴᱷᱤᱠ ᱜᱮᱭᱟ ᱛᱚᱵᱮ, ᱦᱮᱸ, ᱚᱱᱮ ᱚᱱᱠᱟ ᱵᱚ ᱨᱚᱯᱚᱲᱟ ᱱᱟᱜ᱾ ᱚᱯᱷᱤᱥ ᱛᱮ ᱦᱟᱸᱜ ᱞᱮ ᱪᱟᱞᱟᱜᱼᱟ ᱥᱟᱨ᱾ ᱦᱚᱸ, ᱚᱯᱷᱤᱥ ᱛᱮ ᱪᱟᱞᱟᱜ ᱠᱟᱱᱟ᱾ ᱴᱷᱤᱠ ᱜᱮᱭᱟ, ᱢᱟ ᱛᱚᱵᱮ, ᱦᱮᱸ? ᱴᱷᱤᱠ ᱴᱷᱟᱠ ᱜᱮ ᱯᱩᱭᱥᱟᱹ ᱠᱚ ᱮᱢ᱾ ᱦᱚᱸ, ᱯᱩᱨᱟᱹ ᱥᱮ ᱥᱟᱛ ᱨᱩᱢ ᱪᱟᱞᱟᱜ ᱯᱮ, ᱤᱱᱟᱹ ᱠᱷᱟᱱ ᱢᱤᱫ ᱴᱟ ᱯᱩᱭᱥᱟᱹ ᱯᱮ ᱧᱟᱢᱟ᱾ ᱦᱳᱭ᱾ ᱦᱚᱸ, ᱴᱷᱤᱠ ᱜᱮᱭᱟ, ᱢᱟ᱾ ᱮ ᱜᱚ! ᱮ ᱜᱚ, ᱚᱠᱟᱛᱮᱢ ᱪᱟᱞᱟᱜ ᱠᱟᱱᱟ? ᱟᱹᱰᱤ ᱥᱚᱡᱽ ᱵᱟᱡᱟᱨ ᱫᱚ ᱠᱟᱛᱷᱟ ᱫᱚ᱾ ᱪᱮᱫᱟᱜ ᱮᱢ ᱦᱚᱦᱚ ᱨᱩᱣᱟᱹᱲᱤᱧ ᱠᱟᱱᱟ ᱢᱟᱥᱮ? ᱪᱮᱫᱟᱜ ᱤᱧ ᱦᱚᱦᱚ ᱨᱩᱣᱟᱹᱲ ᱢᱮᱭᱟ? ᱵᱟᱢ ᱞᱟᱹᱭᱟᱹᱧ ᱠᱟᱱᱟ ᱪᱮᱫ ᱦᱚᱸ, ᱟᱢ ᱫᱚᱢ ᱚᱰᱚᱠ ᱪᱟᱞᱟᱜ ᱠᱟᱱᱟ ᱥᱤᱫᱷᱟᱹ᱾ ᱵᱟᱹᱧ ᱞᱟᱹᱭᱟᱢ ᱠᱟᱱᱟ, ᱠᱷᱟᱹᱞᱤ ᱵᱟᱹᱧ ᱞᱟᱹᱭᱟᱢ ᱠᱟᱱᱟ᱾ ᱟᱢ ᱢᱟ ᱞᱟᱹᱭ ᱠᱟᱛᱮ ᱡᱟᱦᱟᱸ ᱵᱟᱝ ᱞᱟᱹᱭ ᱠᱟᱛᱮ ᱦᱚᱸ᱾ ᱪᱮᱫ ᱪᱤᱠᱟᱹᱭᱮᱱᱟ? ᱞᱟᱹᱭ ᱠᱟᱛᱮ ᱡᱟᱦᱟᱸ ᱞᱟᱹᱭ ᱠᱟᱛᱮ ᱫᱚᱢ ᱥᱮᱱ ᱦᱚᱪᱚᱧ᱾ ᱵᱟᱹᱧ ᱥᱮᱱ ᱦᱚᱪᱚ ᱟᱢᱟ, ᱟᱫᱚ ᱞᱟᱹᱭᱟᱹᱧ ᱢᱮ ᱚᱠᱟᱛᱮᱢ ᱪᱟᱞᱟᱜ ᱠᱟᱱᱟ ᱞᱚᱜᱚᱱ᱾ ᱜᱟᱛᱮ ᱜᱤᱫᱽᱨᱟᱹ ᱚᱲᱟᱜ ᱤᱧ ᱥᱮᱱᱚᱜ ᱠᱟᱱᱟ ᱠᱟᱹᱴᱤᱡ, ᱵᱩᱡᱷᱟᱹᱣ᱾ ᱥᱩᱨ ᱨᱮᱜᱮ᱾ ᱠᱟᱹᱴᱤᱡ ᱟᱠᱚ ᱠᱚ ᱤᱭᱟᱹᱜ ᱠᱟᱱᱟ ᱥᱮ᱾ ᱟᱫᱚ ᱵᱮᱜᱽ ᱠᱚ ᱜᱚᱜ ᱠᱟᱛᱮ ᱩᱱᱟᱹᱜ ᱰᱷᱮᱨ ᱞᱩᱜᱽᱲᱤ ᱢᱤᱫ ᱟᱫᱚ ᱢᱤᱫ ᱫᱤᱱ ᱵᱟᱨᱥᱤᱧ ᱜᱟᱱᱤᱧ ᱛᱟᱦᱮᱱ ᱫᱚ᱾ ᱛᱟᱦᱮᱸ ᱠᱟᱱᱟ, ᱛᱟᱦᱮᱱᱟ, ᱟᱫᱚ ᱚᱱᱟ ᱯᱩᱭᱥᱟᱹ ᱠᱟᱛᱷᱟ ᱜᱮ᱾ ᱚᱠᱟ ᱯᱩᱭᱥᱟᱹ? ᱚᱱᱮ ᱡᱮ ᱞᱳᱱ ᱤᱧ ᱩᱴᱷᱟᱹᱣ ᱞᱮᱫ ᱛᱟᱦᱮᱸᱫ, ᱟᱫᱚ ᱚᱱᱟ ᱫᱚ ᱢᱮᱱᱟᱜ ᱜᱮᱭᱟ, ᱤᱧ ᱫᱚᱦᱚ ᱠᱟᱜᱼᱟ᱾ ᱢᱮᱱᱟᱜ ᱜᱮᱭᱟ? ᱢᱮᱱᱟᱜ ᱜᱮᱭᱟ, ᱤᱧ ᱫᱚᱦᱚ ᱠᱟᱜᱼᱟ, ᱵᱩᱡᱷᱟᱹᱣ᱾ ᱤᱧ ᱦᱤᱡᱩᱜ ᱟᱹᱧ ᱦᱟᱸᱜ ᱵᱟᱨᱥᱤᱧ ᱯᱚᱨᱮᱧ ᱞᱟᱹᱭᱟᱢᱟ ᱦᱟᱸᱜ, ᱦᱮᱸ᱾ ᱟᱪᱪᱷᱟ, ᱴᱷᱤᱠ ᱜᱮᱭᱟ ᱛᱚᱵᱮ᱾ ᱠᱟᱹᱴᱤᱡ ᱟᱨᱡᱮᱱᱴ ᱠᱚ ᱞᱟᱹᱭ ᱠᱟᱣᱫᱤᱧᱟ, ᱠᱟᱹᱴᱤᱡ ᱤᱧ ᱜᱚᱲᱚ ᱧᱚᱜ ᱟᱠᱚ᱾ ᱦᱳᱭ, ᱛᱚᱵᱮ ᱞᱚᱜᱚᱱ ᱧᱚᱜ ᱦᱤᱡᱩᱜ ᱢᱮ, ᱦᱳᱭ᱾ ᱦᱮᱸ, ᱴᱷᱤᱠ᱾ ᱚᱠᱟᱨᱮᱢ ᱫᱚᱦᱚ ᱠᱟᱜ ᱛᱟᱢᱟ ᱯᱩᱭᱥᱟᱹ ᱫᱚ? ᱞᱟᱹᱭᱟᱢᱟᱹᱧ ᱦᱟᱸᱜ, ᱯᱷᱳᱱ ᱛᱤᱧ ᱞᱟᱹᱭᱟᱢ᱾ ᱴᱷᱤᱠ ᱜᱮᱭᱟ, ᱦᱮᱸ? ᱦᱚᱸ, ᱢᱟ ᱛᱚᱵᱮ᱾ ᱦᱳᱭ, ᱢᱟ ᱛᱚᱵᱮ᱾ ᱞᱚᱜᱚᱱᱮᱢ ᱦᱤᱡᱩᱜᱼᱟ᱾ ᱟᱞᱚᱢ ᱥᱟᱯᱷᱟ ᱛᱤᱧᱟ ᱵᱟᱹᱵᱩ᱾ ᱦᱮᱸ, ᱱᱚᱣᱟ ᱤᱫᱤ ᱢᱮ᱾ ᱡᱚᱛᱚ, ᱡᱚᱛᱚ ᱥᱟᱢᱟᱱ ᱱᱚᱣᱟ ᱠᱚᱜᱮ, ᱱᱚᱣᱟ ᱠᱚᱜᱮ᱾ ᱯᱚᱭᱥᱟ ᱦᱟᱛᱟᱣ ᱡᱚᱦᱚᱜ ᱤᱧ ᱢᱮᱛᱟ ᱯᱮ ᱠᱟᱱ ᱛᱟᱦᱮᱸᱫ, ᱥᱮ ᱟᱯᱮ ᱵᱟᱯᱮ ᱦᱟᱛᱟᱣ ᱫᱟᱲᱮᱭᱟᱜᱼᱟ᱾ ᱩᱱᱟᱹᱜ ᱟᱛᱮ ᱥᱟᱨ, ᱥᱟᱨ, ᱱᱚᱣᱟ ᱦᱚᱸ᱾ ᱚᱱᱟ ᱦᱚᱸ ᱡᱷᱚᱛᱚ ᱛᱤᱱᱟᱹᱜ ᱩᱰᱩᱠ ᱠᱟᱜ ᱡᱷᱚᱛᱚ᱾ ᱟᱫᱚ ᱥᱟᱵ ᱯᱮ, ᱥᱟᱵ ᱯᱮ, ᱥᱟᱵ ᱯᱮ᱾ ᱪᱤᱭᱟᱹᱨ ᱠᱚ, ᱪᱤᱭᱟᱹᱨ ᱠᱚ, ᱢᱟᱨᱟᱝ ᱢᱟᱨᱟᱝ ᱚᱱᱟ ᱥᱟᱢᱵᱟᱣ, ᱥᱟᱢᱵᱟᱣ᱾ ᱤᱧ ᱡᱟᱶᱟᱭ ᱞᱟᱹᱭ ᱟᱹᱫᱤᱧ ᱠᱷᱟᱹᱛᱤᱨ ᱤᱧ ᱩᱴᱷᱟᱹᱣ ᱠᱮᱫᱟ᱾ ᱢᱟ, ᱢᱟ, ᱱᱤᱛᱚᱜ ᱟᱢ ᱜᱮ ᱢᱮ᱾ ᱚᱱᱟ ᱢᱮᱱᱟ ᱴᱩᱠᱩᱡ ᱨᱟᱹᱯᱩᱫ ᱛᱮ, ᱴᱷᱚᱠᱟ ᱨᱟᱹᱯᱩᱫ ᱛᱮ ᱥᱟᱢᱵᱟᱣ ᱢᱮ᱾ ᱮ ᱵᱟᱹᱵᱩ, ᱵᱟᱝ ᱥᱟᱵᱟ, ᱵᱟᱝ ᱥᱟᱵᱟ᱾ ᱮ ᱵᱟᱹᱵᱩ, ᱵᱟᱝ ᱥᱟᱵᱟ, ᱱᱚᱣᱟ ᱫᱚ ᱵᱟᱹᱵᱩ᱾ ᱟᱯᱮ ᱢᱮᱛᱟ ᱯᱮ ᱠᱟᱹᱱᱟᱹᱧ, ᱵᱮᱥ ᱵᱮᱥ ᱛᱮᱧ ᱵᱩᱡᱷᱟᱹᱣ ᱠᱟᱜ ᱯᱮ᱾ ᱟᱯᱮ ᱡᱩᱫᱤ ᱯᱮ ᱵᱟᱹᱲᱤᱡᱟ, ᱢᱮᱱᱠᱷᱟᱱ ᱟᱞᱮ ᱦᱚᱸᱞᱮ ᱵᱟᱹᱲᱤᱡᱟ᱾ ᱮ ᱵᱟᱹᱵᱩ, ᱚᱱᱟ ᱴᱩᱞ ᱠᱚᱫᱚ ᱵᱟᱝ᱾ ᱱᱚᱣᱟ ᱠᱚᱫᱚ ᱵᱟᱝ, ᱱᱚᱣᱟ ᱠᱚᱫᱚ ᱵᱟᱝ᱾ ᱫᱟᱠᱟ ᱴᱩᱠᱩᱡ, ᱫᱟᱠᱟ ᱴᱩᱠᱩᱡ ᱢᱮᱱᱟᱜ ᱛᱟᱠᱚᱣᱟ ᱥᱮ, ᱚᱱᱟ ᱵᱟᱝ ᱟᱹᱜᱩ ᱛᱚᱨᱟ ᱞᱮᱫᱼᱟ? ᱚᱱᱟ ᱟᱹᱜᱩ, ᱟᱹᱜᱩ᱾ ᱯᱟᱨᱚᱥ ᱠᱚ ᱪᱟᱹᱞᱩ ᱟᱠᱟᱫ᱾ ᱟᱯᱮ ᱫᱚ ᱵᱟᱰᱟᱭ ᱛᱩᱞᱩᱡ ᱜᱮᱯᱮ ᱤᱭᱟᱹ ᱦᱚᱭᱨᱟᱱᱤᱧ ᱠᱟᱱᱟ᱾ ᱮ ᱵᱟᱹᱵᱩ, ᱵᱟᱝ ᱥᱟᱵᱟ᱾ ᱠᱷᱟᱹᱞᱤ ᱠᱷᱟᱹᱞᱤ ᱜᱮᱯᱮ ᱞᱟᱹᱭᱟ, ᱩᱱᱤ ᱫᱚ ᱪᱟᱞᱟᱣ ᱟᱠᱟᱱ ᱪᱚ ᱵᱟᱝ ᱪᱚ ᱵᱟᱦᱨᱮ ᱫᱚ, ᱟᱢ ᱡᱟᱢᱟᱭ ᱫᱚ ᱟᱢ ᱠᱷᱟᱹᱞᱤ ᱠᱷᱟᱹᱞᱤ ᱛᱮᱢ ᱞᱟᱹᱭᱟ ᱡᱮ ᱩᱱᱤ ᱪᱟᱞᱟᱣ ᱟᱠᱟᱱᱟ᱾ ᱥᱟᱹᱨᱤ ᱜᱮ ᱪᱮᱫ ᱪᱚ ᱪᱟᱞᱟᱣ ᱟᱠᱟᱱᱟ᱾ ᱟᱞᱮ ᱤᱫᱤ ᱠᱮᱜᱼᱟ, ᱨᱮᱡᱮ ᱢᱮ᱾ ᱟᱞᱮ ᱫᱮᱠᱷᱟᱣ ᱠᱟᱜᱼᱟ ᱩᱱᱤ ᱱᱟᱜ ᱢᱟ᱾ ᱚᱸᱰᱮ ᱡᱷᱚᱛᱚ, ᱡᱷᱚᱛᱚ, ᱡᱷᱚᱛᱚ᱾ ᱟᱹᱰᱤ ᱡᱳᱨ ᱩᱫᱽᱜᱟᱹᱨ ᱠᱟᱱᱟ ᱵᱟᱹᱵᱩ᱾ ᱩᱫᱽᱜᱟᱹᱨ ᱮᱱ ᱠᱷᱟᱱ ᱯᱮ ᱨᱮᱭᱟᱲᱟ᱾ ᱮᱱᱟᱝ ᱫᱚ ᱵᱟᱝ᱾ ᱚᱱᱠᱟᱱᱟᱭ ᱢᱮᱱᱛᱮ ᱤᱧ ᱡᱟᱶᱟᱭ ᱢᱮᱛᱟᱹᱧ ᱠᱟᱱᱟ, ᱠᱤᱥᱤ ᱩᱴᱷᱟᱹᱣᱟᱹᱧ ᱢᱮ᱾ ᱟᱫᱚ ᱚᱠᱟᱛᱮ ᱪᱟᱞᱟᱣᱮᱱᱟ? ᱟᱢ ᱡᱟᱢᱟᱭ ᱠᱟᱱᱟ, ᱵᱟᱢ ᱵᱟᱲᱟᱭᱟ ᱚᱠᱟᱛᱮ ᱪᱟᱞᱟᱣᱮᱱᱟ? ᱵᱟᱭ ᱞᱟᱹᱭ ᱦᱚᱴᱚ ᱠᱟᱹᱧᱟ, ᱩᱱᱤ ᱢᱟ ᱞᱟᱹᱭᱮᱫᱼᱟ ᱜᱟᱛᱮ ᱚᱲᱟᱜ ᱮ ᱪᱟᱞᱟᱣ ᱠᱟᱱᱟ, 5 ᱫᱤᱱ ᱠᱷᱟᱱ ᱜᱮ᱾ ᱜᱟᱛᱮ ᱚᱲᱟᱜ ᱠᱟᱱᱟ, ᱟᱹᱵᱤᱱ ᱫᱚ ᱥᱩᱫᱷᱩ ᱪᱩᱜᱽᱞᱤ ᱜᱮᱭᱟ ᱵᱤᱱ, ᱯᱟᱨᱚᱥ ᱵᱤᱱ ᱪᱟᱹᱞᱩ ᱟᱠᱟᱫ᱾ ᱵᱟᱝ, ᱜᱨᱩᱯ ᱨᱤᱱᱤᱡ ᱥᱮᱠᱨᱮᱴᱟᱨᱤ ᱠᱟᱱ ᱫᱚᱵᱤᱱ, ᱟᱹᱵᱤᱱ ᱜᱨᱩᱯ ᱨᱤᱱᱤᱡ ᱥᱮᱠᱨᱮᱴᱟᱨᱤ ᱦᱩᱭ ᱠᱟᱛᱮ ᱟᱹᱵᱤᱱ ᱢᱟᱱᱮ ᱱᱚᱝᱠᱟ ᱵᱤᱱ ᱠᱟᱹᱢᱤ ᱫᱟᱲᱮᱭᱟᱜ ᱠᱟᱱᱟ? ᱵᱟᱹᱞᱤᱧ ᱵᱟᱲᱟᱭ ᱛᱟᱦᱮᱸ ᱚᱱᱠᱟ ᱵᱤᱫᱷᱩᱣᱟᱹ ᱨᱟᱯᱟᱜ ᱢᱮᱱᱛᱮ ᱦᱮᱨᱮᱞ ᱫᱤᱱ ᱵᱤᱫᱷᱩᱣᱟᱹ ᱨᱟᱯᱟᱜ, ᱚᱱᱟ ᱫᱚ ᱟᱹᱵᱤᱱ, ᱜᱚᱜ ᱢᱟ ᱪᱚᱞᱚ, ᱩᱱᱟᱹᱜ ᱜᱷᱟᱹᱲᱤᱡ ᱫᱚ ᱵᱟᱞᱟᱝ ᱵᱩᱡᱷᱟᱹᱣ ᱫᱟᱲᱮᱭᱟᱜᱼᱟ ᱟᱞᱟᱝ᱾ ᱚᱱᱟ ᱫᱟᱹᱣᱞᱤ ᱫᱚ ᱮᱢ ᱵᱟᱝᱟ, ᱱᱚᱣᱟ ᱫᱚ, ᱱᱚᱣᱟ ᱫᱚ ᱟᱨ 5 ᱫᱤᱱ ᱴᱟᱭᱤᱢ ᱢᱮᱱᱟᱜᱼᱟ, ᱱᱤᱱᱟᱹ ᱤᱫᱤ ᱠᱟᱛᱮ ᱞᱤᱧ ᱪᱟᱞᱟᱜ ᱠᱟᱱᱟ᱾ ᱟᱨ 5 ᱫᱤᱱ ᱴᱟᱭᱤᱢ ᱢᱮᱱᱟᱜᱼᱟ, ᱡᱩᱫᱤ 5 ᱫᱤᱱ ᱨᱮ ᱵᱟᱯᱮ ᱦᱟᱞᱟ ᱫᱟᱲᱮᱭᱟᱜᱼᱟ, ᱟᱯᱮ ᱪᱟᱣᱞᱮ ᱦᱚᱸ ᱵᱚᱫᱚᱜ ᱛᱟᱯᱮ᱾ ᱦᱮᱸ ᱵᱟᱹᱵᱩ, ᱵᱟᱝᱟ ᱵᱟᱹᱵᱩ, ᱪᱮᱫ ᱟᱨ ᱱᱚᱣᱟ ᱚᱲᱟᱜ ᱨᱮᱦᱚᱸ ᱪᱟᱹᱵᱤ ᱦᱚᱴᱚ ᱠᱟᱜ ᱞᱮ, ᱵᱟᱯᱮ ᱛᱟᱦᱮᱸ ᱫᱟᱲᱮᱭᱟᱜᱼᱟ᱾ ᱟᱨ 5 ᱫᱤᱱ ᱯᱚᱨᱮ ᱯᱩᱞᱤᱥ ᱟᱹᱜᱩ ᱠᱟᱛᱮ ᱤᱧ ᱦᱤᱡᱩᱜᱼᱟ᱾ ᱮᱭ, ᱪᱚ, ᱪᱚ, ᱜᱚ, ᱜᱚ, ᱜᱚ᱾ ᱫᱟᱹᱣᱞᱤ ᱢᱟᱥᱮ ᱥᱟᱦᱟᱱ ᱢᱟᱧ ᱤᱫᱤᱭᱮᱫ ᱛᱟᱦᱮᱸᱫ᱾ ᱫᱟᱹᱣᱞᱤ ᱠᱚ ᱵᱟᱝ, ᱱᱚᱣᱟ ᱫᱚ ᱵᱟᱞᱮ ᱤᱫᱤ ᱠᱟᱜᱼᱟ᱾ ᱟᱨ 5 ᱫᱤᱱ ᱯᱚᱨᱮ ᱯᱩᱞᱤᱥ ᱦᱮᱡ ᱠᱟᱛᱮ ᱞᱮ ᱦᱤᱡᱩᱜᱼᱟ᱾ ᱡᱩᱫᱤ ᱯᱩᱭᱥᱟᱹ ᱵᱟᱯᱮ ᱮᱢᱟ, ᱚᱲᱟᱜ ᱞᱮ ᱪᱟᱹᱵᱤ ᱦᱚᱴᱚ ᱠᱟᱜᱼᱟ ᱞᱮ, ᱪᱟᱞᱟᱜ ᱟᱞᱮ ᱥᱤᱫᱷᱟᱹ᱾ ᱪᱚ, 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 ᱪᱚ᱾ ᱯᱩᱨᱟᱹ ᱯᱟᱡᱟᱞ ᱪᱟᱠᱟᱢ ᱤᱧ ᱫᱚ ᱱᱚᱝᱠᱟ ᱦᱚᱴᱚ ᱠᱤᱫᱤᱧᱟ, ᱢᱟᱥᱮ ᱡᱚᱛᱚ ᱟᱹᱛᱩ ᱨᱮ ᱤᱫᱤ ᱪᱟᱵᱟ ᱦᱚᱪᱚ ᱠᱤᱫᱤᱧ ᱫᱚ᱾ ᱵᱩᱡᱷᱟᱹᱜ ᱠᱟᱱᱟ, ᱢᱟᱱᱮ ᱮᱠᱞᱟ ᱛᱮᱜᱮ ᱡᱷᱚᱛᱚ ᱯᱚᱭᱥᱟ ᱵᱤᱱ ᱡᱚᱢ ᱪᱟᱵᱟ ᱠᱟᱜᱼᱟ᱾ ᱦᱳᱭ᱾ ᱢᱟᱱᱮ ᱯᱷᱩᱨᱛᱤ ᱜᱤᱧ ᱧᱮᱞᱮᱫ ᱠᱟᱱᱟ᱾ ᱮᱱᱟ ᱟᱞᱚᱵᱤᱱ ᱠᱷᱟᱹᱯᱟᱹᱨᱤᱜᱼᱟ ᱥᱮ, ᱤᱧ ᱥᱟᱞᱟᱜ ᱱᱤᱛᱚᱜ ᱵᱤᱱ ᱠᱷᱟᱹᱯᱟᱹᱨᱤᱜ ᱠᱟᱱᱟ᱾ ᱮ ᱥᱟᱨ, ᱱᱩᱭ ᱜᱮ ᱛᱚᱜᱚᱡ ᱪᱟᱵᱟ ᱟᱠᱟᱫ ᱛᱮ ᱡᱟᱹᱥᱛᱤ ᱵᱟᱭ ᱵᱮᱵᱷᱟᱜ ᱠᱟᱱᱟ᱾ ᱵᱮᱵᱷᱟᱜ ᱠᱟᱱᱟ, ᱪᱚᱞᱚ, ᱪᱚᱞᱚ, ᱜᱚᱜ ᱠᱟᱭ ᱢᱮ ᱱᱩᱭ ᱜᱮ᱾ ᱫᱟᱹᱣᱞᱤ ᱠᱚ ᱵᱮᱱ ᱤᱫᱤ ᱛᱮ ᱡᱟᱹᱥᱛᱤ ᱫᱩᱠᱩᱜ ᱠᱟᱱᱟ᱾ ᱡᱟᱹᱥᱛᱤ ᱫᱩᱠᱩᱜ ᱠᱟᱱᱟ, ᱫᱩᱠᱩᱜ ᱠᱟᱱᱟ᱾ ᱪᱚᱞᱚ, ᱪᱚᱞᱚ, ᱪᱚᱞᱚ᱾ ᱢᱟ ᱛᱚᱵᱮ ᱟᱹᱪᱩᱨᱚᱜᱼᱟ᱾ ᱢᱟ ᱛᱚᱵᱮ᱾ ᱡᱚᱛᱚᱣᱟᱜ ᱪᱟᱵᱟᱭᱮᱱ ᱛᱤᱧ ᱫᱚ ᱱᱟ᱾ ᱱᱩᱭ ᱮᱨᱮᱞ ᱦᱮᱡ ᱠᱟᱛᱮ ᱤᱧ ᱠᱩᱴᱟᱹᱢ ᱜᱚᱡ ᱠᱟᱛᱮ ᱱᱚᱣᱟ ᱫᱩᱣᱟᱹᱨ ᱨᱮᱜᱮᱧ ᱛᱚᱯᱟᱭᱟ᱾ ᱱᱟ ᱥᱮ ᱩᱱᱟᱹᱜ ᱰᱷᱮᱨ ᱠᱤᱥᱛᱤ ᱯᱩᱭᱥᱟᱹᱭ ᱩᱴᱷᱟᱹᱣ ᱦᱚᱪᱚ ᱠᱤᱫᱤᱧᱟ᱾ ᱵᱮᱠᱟᱨᱤᱧ ᱛᱟᱦᱮᱱᱟ᱾ ᱪᱮᱫ ᱞᱮᱱᱟ, ᱪᱮᱫ ᱞᱮᱱᱟ, ᱱᱤᱛᱚᱜ ᱫᱚ ᱵᱟᱛᱟᱣ ᱢᱮ, ᱵᱟᱛᱟᱣ ᱢᱮ᱾ ᱚᱱᱟ ᱢᱟ ᱟᱹᱰᱤ ᱯᱩᱭᱥᱟᱹ ᱠᱚ ᱟᱹᱰᱤ ᱞᱚᱜᱚᱱ ᱮᱢ ᱞᱚᱜᱚᱱ᱾ ᱮᱱᱟ ᱡᱚᱛᱚᱣᱟᱜ ᱠᱤᱱ ᱤᱫᱤ ᱪᱟᱵᱟ ᱠᱮᱫ ᱛᱤᱧᱟ ᱵᱟ᱾ ᱱᱚᱣᱟ ᱡᱤᱭᱚᱱ ᱨᱮ ᱠᱤᱱ ᱵᱟᱹᱜᱤ ᱠᱟᱜᱼᱟ, ᱦᱟᱯᱮ ᱱᱚᱣᱟ ᱨᱮ ᱫᱩᱲᱩᱵ ᱠᱟᱛᱮ ᱨᱟᱜ ᱞᱮᱜᱮ ᱢᱟᱥᱮ᱾ ᱟᱢ ᱢᱮᱛᱟᱢ ᱠᱟᱹᱱᱟᱹᱧ ᱪᱮᱫ ᱦᱚᱸ ᱵᱟᱹᱜᱤᱭᱟ, ᱢᱮᱛᱟᱢ ᱠᱟᱹᱱᱟᱹᱧ ᱢᱤᱫᱴᱤᱡ ᱦᱚᱸ ᱵᱟᱢ ᱵᱟᱹᱜᱤᱭᱟ᱾ ᱱᱚᱣᱟ ᱦᱚᱸ ᱟᱲᱟᱜ ᱜᱮ᱾ ᱟᱢ ᱵᱮᱨᱮᱫ ᱠᱟᱱᱟ ᱵᱤᱱ ᱥᱮ ᱵᱟᱠᱷᱟᱱ ᱛᱩᱞ ᱤᱫᱤ ᱵᱤᱱᱟ ᱦᱟᱸᱜ ᱱᱤᱛᱚᱜ᱾ ᱤᱫᱤ ᱵᱤᱱ᱾ ᱚᱱᱟ ᱞᱟᱹᱜᱤᱫ ᱠᱟᱹᱢᱤ ᱞᱤᱧ ᱫᱚᱦᱚ ᱠᱟᱜ ᱠᱟᱱᱟ, ᱴᱷᱤᱠ ᱥᱟᱺᱦᱤᱡ ᱵᱟᱭ ᱠᱟᱹᱢᱤ ᱫᱟᱲᱮᱭᱟᱜ ᱠᱟᱱᱟ᱾ ᱟᱨ ᱪᱤᱠᱟᱹᱢ ᱟᱹᱪᱩᱨ ᱵᱟᱲᱟᱜ ᱠᱟᱱᱟ ᱦᱟᱱᱛᱮ ᱱᱟᱛᱮ? ᱪᱚᱞᱚ, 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 ᱪᱚᱞᱚ᱾ ᱤᱫᱤ᱾ ᱱᱚᱣᱟ ᱫᱚᱞᱤᱧ ᱤᱫᱤ ᱠᱮᱫ ᱛᱟᱹᱞᱤᱧ᱾ ᱟᱞᱚᱢ ᱞᱟᱹᱭ ᱦᱚᱴᱚ ᱟᱠᱚᱣᱟ ᱟᱨᱦᱚᱸ᱾ ᱟᱹᱰᱤ ᱡᱳᱨ ᱜᱮ ᱨᱟᱜ ᱥᱟᱱᱟᱧ ᱠᱟᱱᱟ ᱢᱟ᱾ ᱱᱚᱜᱼᱚ ᱱᱚᱝᱠᱟ ᱵᱟᱝ ᱠᱷᱟᱹᱴᱩ ᱦᱮᱨᱮᱞ ᱫᱚ ᱞᱩᱱ ᱠᱚ ᱟᱞᱚᱯᱮ ᱩᱴᱷᱟᱹᱣ ᱠᱚᱣᱟ, ᱟᱨ ᱵᱟᱠᱷᱟᱱ ᱤᱧ ᱞᱮᱠᱟ ᱱᱚᱝᱠᱟ ᱵᱟᱦᱨᱮ ᱫᱤᱥᱚᱢ ᱠᱩᱲᱤ ᱤᱫᱤ ᱠᱟᱛᱮ ᱠᱚ ᱵᱷᱟᱜᱮ ᱥᱟᱵ᱾